ᱵᱟᱯ ᱨᱮ ᱵᱟᱯ, ᱩᱱᱟᱹᱜ ᱠᱚ᱾ ᱪᱮᱫ ᱵᱟᱦᱟ? ᱚᱱᱟ ᱢᱟ ᱵᱟᱹᱞᱤᱧ ᱵᱟᱲᱟᱭᱟ᱾ 1600 ᱨᱮ ᱟᱨ ᱞᱚᱢᱵᱚᱰᱤᱭᱟ ᱨᱮ ᱟᱨ ᱥᱟᱱᱟᱢ ᱠᱚ ᱛᱟᱵᱚᱱ ᱡᱚᱦᱟᱨ ᱜᱮ, ᱟᱨ ᱱᱚᱣᱟ ᱦᱤᱱᱫᱩ ᱨᱟᱭ ᱥᱚᱨᱮᱱ ᱚᱯᱷᱤᱥ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱵᱚ ᱚᱰᱚᱠ ᱧᱚᱜ ᱠᱟᱱᱟ ᱱᱚᱣᱟ ᱵᱷᱚᱸᱡᱽ ᱫᱤᱥᱚᱢ ᱨᱮᱱᱟᱜ ᱨᱟᱭᱨᱚᱝᱯᱩᱨ ᱵᱞᱚᱠ ᱛᱟᱵᱚᱱ᱾ ᱟᱨ ᱨᱟᱭᱨᱚᱝᱯᱩᱨ ᱥᱩᱨ ᱨᱮᱜᱮ ᱢᱮᱱᱟᱜ ᱟᱠᱟᱫ ᱵᱟᱭᱫᱟᱯᱩᱥᱤ ᱱᱟᱦᱟᱜ᱾ ᱟᱨ ᱚᱸᱰᱮ ᱱᱟᱦᱟᱜ ᱛᱟᱵᱚᱱ ᱥᱯᱳᱨᱴᱥ ᱯᱨᱳᱜᱨᱟᱢ ᱠᱚ ᱢᱮᱱᱟᱜᱼᱟ᱾ ᱟᱫᱚ ᱚᱸᱰᱮ ᱱᱟᱦᱟᱜ ᱵᱚᱱ ᱚᱰᱚᱠ ᱫᱚ ᱵᱟᱝ, ᱥᱮᱴᱮᱨ ᱩᱛᱟᱹᱨ ᱟᱠᱟᱱᱟ ᱵᱚᱱ ᱯᱟᱠᱟ ᱯᱟᱹᱠᱤ ᱱᱟᱦᱟᱜ᱾ ᱟᱫᱚ ᱱᱚᱛᱮ ᱱᱟᱦᱟᱜ ᱛᱮᱦᱮᱧ ᱫᱚ ᱵᱷᱤᱰᱤᱭᱳ ᱵᱚᱱ ᱮᱦᱚᱵᱮᱜᱼᱟ ᱛᱟᱵᱚᱱ ᱱᱚᱣᱟ ᱥᱩᱨ ᱫᱷᱟᱨᱟ ᱨᱮᱜᱮ᱾ ᱟᱨ ᱠᱤᱪᱷᱩ ᱥᱟᱺᱜᱤᱧ ᱨᱮ ᱛᱟᱵᱚᱱ ᱱᱟᱦᱟᱜ ᱥᱯᱳᱨᱴᱥ ᱫᱚ ᱦᱩᱭᱩᱜ ᱠᱟᱱᱟ᱾ ᱟᱫᱚ ᱚᱱᱛᱮ ᱟᱹᱰᱤ ᱥᱚᱠᱛᱚ ᱢᱟᱭᱤᱠ ᱥᱟᱰᱮ ᱠᱟᱱᱟ, ᱚᱱᱟ ᱠᱷᱟᱹᱛᱤᱨ ᱛᱮ ᱥᱟᱭᱤᱰ ᱫᱷᱟᱨᱟ ᱥᱮᱫ ᱠᱷᱚᱱᱟᱜ ᱛᱮᱦᱮᱧ ᱫᱚ ᱵᱷᱤᱰᱤᱭᱳ ᱵᱚᱱ ᱮᱛᱚᱦᱚᱵᱮᱜᱼᱟ᱾ ᱟᱫᱚ ᱚᱸᱰᱮ ᱟᱹᱰᱤ ᱱᱟᱯᱟᱭ ᱱᱟᱯᱟᱭ ᱠᱷᱮᱞ ᱠᱩᱫ ᱠᱚ ᱦᱩᱭᱩᱜᱼᱟ, ᱡᱟᱣ ᱠᱷᱚᱱ ᱠᱚ ᱞᱟᱹᱭᱟ, ᱟᱨ ᱮᱱᱮᱡ ᱥᱮᱨᱮᱧ ᱠᱚ ᱟᱹᱰᱤ ᱱᱟᱯᱟᱭ ᱜᱮ, ᱟᱹᱰᱤ ᱠᱚ ᱵᱷᱤᱲᱚᱜᱼᱟ᱾ ᱛᱚ ᱯᱳᱭᱞᱳ ᱡᱚᱠᱷᱟ ᱱᱟᱦᱟᱜ ᱱᱮᱥ ᱵᱚᱱ ᱦᱮᱡ ᱟᱠᱟᱱᱟ, ᱟᱵᱚ ᱢᱟᱲᱟᱝ ᱵᱟᱵᱚᱱ ᱦᱮᱡ ᱵᱟᱲᱟ ᱟᱠᱟᱱᱟ᱾ ᱛᱚᱵᱮ ᱥᱮᱴᱮᱨ ᱠᱟᱛᱮ ᱵᱚᱱ ᱧᱮᱞ ᱞᱮᱜᱮ ᱪᱮᱫ ᱞᱮᱠᱟ ᱯᱨᱳᱜᱨᱟᱢ ᱠᱚ ᱦᱩᱭᱩᱜ ᱠᱟᱱᱟ, ᱟᱨ ᱫᱮᱠᱷᱟᱣ ᱟᱯᱮᱭᱟᱹᱧ ᱛᱟᱵᱚᱱ᱾ ᱟᱨ ᱮᱛᱚᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱢᱟ, ᱛᱤᱱᱟᱹᱜ ᱱᱟᱯᱟᱭ ᱱᱟᱯᱟᱭ ᱦᱩᱭᱩᱜ ᱠᱟᱱᱟ ᱱᱟᱦᱟᱜ᱾ ᱟᱨ ᱡᱟᱦᱟᱸᱭ ᱠᱚᱵᱚᱱ ᱱᱟᱣᱟ ᱜᱮᱭᱟ ᱱᱚᱣᱟ ᱪᱮᱱᱮᱞ ᱨᱮ ᱛᱟᱵᱚᱱ ᱥᱟᱵᱥᱠᱨᱟᱭᱤᱵ ᱫᱚᱦᱚ ᱠᱟᱜ ᱢᱮ, ᱟᱨ ᱥᱟᱵᱥᱠᱨᱟᱭᱤᱵ ᱫᱚᱦᱚ ᱠᱟᱜ ᱢᱟ, ᱟᱨᱦᱚᱸ ᱢᱟᱲᱟᱝ ᱥᱮᱫ ᱱᱟᱦᱟᱜ ᱱᱟᱯᱟᱭ ᱱᱟᱯᱟᱭ ᱵᱷᱤᱰᱤᱭᱳ ᱠᱚ ᱦᱤᱡᱩᱜᱼᱟ ᱛᱟᱵᱚᱱ᱾ ᱟᱫᱚ ᱪᱚᱞᱚ ᱮᱱᱠᱷᱟᱱ ᱦᱟᱱᱛᱮ ᱥᱯᱳᱨᱴᱥ ᱜᱚᱰᱟ ᱥᱮᱫ ᱵᱚᱱ ᱥᱮᱴᱮᱨ ᱩᱛᱟᱹᱨ ᱞᱮᱱᱜᱮ, ᱛᱟᱨᱯᱚᱨᱮ ᱵᱚᱱ ᱧᱮᱞᱟ ᱱᱟᱦᱟᱜ᱾ ᱟᱨ ᱱᱤᱛᱚᱜ ᱱᱟᱦᱟᱜ ᱛᱟᱵᱚᱱ ᱯᱩᱨᱟᱹ ᱜᱚᱰᱟ ᱵᱚᱱ ᱵᱚᱞᱚ ᱩᱛᱟᱹᱨ ᱟᱠᱟᱱᱟ ᱥᱯᱳᱨᱴᱥ ᱜᱚᱰᱟ ᱛᱮ᱾ ᱟᱨ ᱱᱚᱣᱟ ᱵᱟᱭᱫᱟᱯᱩᱥᱤ ᱨᱮ ᱡᱟᱦᱟᱸ ᱛᱤᱱᱟᱹᱜ ᱠᱚᱢᱤᱴᱤ ᱠᱚᱲᱟ ᱠᱚ ᱟᱹᱰᱤ ᱟᱹᱰᱤ ᱥᱟᱨᱦᱟᱣ ᱵᱚᱱ ᱪᱟᱞ ᱟᱠᱚᱣᱟ᱾ ᱟᱨ ᱱᱚᱣᱟ ᱯᱟᱨᱢᱤᱥᱚᱱ ᱠᱚ ᱮᱢ ᱟᱠᱟᱫ ᱵᱚᱱᱟ, ᱚᱱᱟ ᱞᱟᱹᱜᱤᱫ ᱛᱮ ᱟᱹᱰᱤ ᱟᱭᱢᱟ ᱜᱮ ᱥᱟᱨᱦᱟᱣ ᱟᱹᱞᱤᱧ ᱯᱟᱦᱴᱟ ᱥᱮᱫ ᱠᱷᱚᱱ᱾ ᱟᱫᱚ ᱱᱤᱛᱚᱜ ᱱᱟᱦᱟᱜ ᱛᱟᱵᱚᱱ ᱠᱷᱮᱞ ᱠᱚᱫᱚ ᱪᱟᱹᱞᱩ ᱮᱦᱚᱵ ᱜᱚᱫ ᱟᱠᱟᱱ ᱜᱮᱭᱟ, ᱟᱨ ᱠᱟᱹᱴᱤᱡ ᱟᱬᱜᱟᱛ ᱫᱷᱟᱨᱟ ᱜᱮᱭᱟ ᱱᱟᱦᱟᱜ, ᱵᱷᱤᱲ ᱵᱷᱟᱲᱠᱟ ᱠᱚᱫᱚ ᱟᱹᱣᱨᱤ ᱫᱷᱟᱨᱟᱜᱼᱟ᱾ ᱟᱫᱚ ᱠᱷᱮᱞ ᱠᱚ ᱱᱟᱦᱟᱜ ᱛᱟᱵᱚᱱ ᱥᱴᱟᱨᱴ ᱧᱚᱜ ᱟᱠᱟᱱᱟ᱾ ᱟᱨ ᱱᱤᱛᱚᱜ ᱱᱟᱦᱟᱜ ᱱᱚᱰᱮ ᱨᱮᱰᱤ ᱪᱟᱹᱞᱩ ᱟᱠᱟᱱᱟ, ᱯᱮ ᱧᱮᱞ ᱫᱟᱲᱮᱭᱟᱜ ᱠᱟᱱᱟ ᱱᱟᱦᱟᱜ 1600 ᱱᱟᱦᱟᱜ ᱠᱩᱲᱤ ᱜᱤᱫᱽᱨᱟᱹ ᱠᱚᱣᱟᱜ᱾ ᱟᱫᱚ ᱱᱚᱣᱟ ᱜᱮ ᱱᱟᱦᱟᱜ ᱱᱤᱛᱚᱜ ᱵᱚᱱ ᱧᱮᱞᱟ᱾ ᱟᱨ ᱪᱚᱞᱚ ᱚᱸᱰᱮ ᱱᱚᱡᱚᱨ ᱫᱚᱦᱚᱭ ᱛᱟᱵᱚᱱ ᱢᱟ᱾ कुछ ये भी ना कभी किसी का जय जयकार, कुछ ये भी ना कभी किसी का जय जयकार, कुछ नहीं होता। कुछ ये भी ना, कुछ कभी किसी का जय जयकार नहीं होती, कोशिश करने वालों का कभी हार नहीं होती। उम्मीद कायम है। और इसी बीच ये 1600 मीटर रन, जो कि एक मिडिल डिस्टेंस का सेक्टर है, इसी बीच आपके बीचों में चलता हुआ, मतलब दम के साथ, प्रैक्टिस, एंड्योरेंस के साथ और पेशेंस के साथ एक एक कदम कैसे आप कदम बढ़ाते हुए इसी बीच ये यानी कि और ᱟᱨ ᱠᱤᱪᱷᱩ ᱜᱷᱟᱹᱲᱤᱡ ᱠᱷᱟᱱ ᱱᱟᱦᱟᱜ ᱠᱤᱱ ᱥᱮᱴᱮᱨᱚᱜᱼᱟ᱾ ᱠᱚᱢᱯᱤᱴᱤᱥᱚᱱ ᱪᱟᱹᱞᱩᱭᱮᱱᱟ, ᱠᱚᱢᱯᱤᱴᱤᱥᱚᱱ ᱮᱱᱟ ᱠᱤᱱ ᱛᱟᱵᱚᱱ ᱱᱤᱛᱚᱜ ᱞᱟᱥᱴ ᱨᱮ ᱯᱷᱟᱭᱱᱟᱞ᱾ ᱣᱟᱣ᱾ ᱟᱨ ᱱᱩᱠᱤᱱ ᱦᱚᱸ ᱛᱟᱵᱚᱱ 1600 ᱢᱤᱴᱟᱨ ᱨᱟᱱᱤᱝ ᱛᱟᱦᱮᱸ ᱠᱟᱱᱟ ᱛᱟᱦᱮᱱᱚᱜ᱾ ᱟᱫᱚ ᱱᱩᱠᱤᱱ ᱥᱟᱶ ᱠᱟᱹᱴᱤᱡ ᱱᱟᱥᱮᱱᱟᱜ ᱵᱚᱱ ᱨᱚᱯᱚᱲ ᱧᱚᱜᱼᱟ᱾ ᱵᱚᱭᱦᱟ, ᱚᱲᱟᱜ ᱛᱟᱵᱚᱱ ᱚᱠᱟᱨᱮ? ᱚᱲᱟᱜ ᱫᱚ ᱥᱤᱛᱠᱚᱞᱟ᱾ ᱟᱪᱪᱷᱟ, ᱧᱩᱛᱩᱢ? ᱧᱩᱛᱩᱢ ᱫᱚ ᱥᱟᱝᱠᱷᱚ ᱵᱮᱥᱨᱟ᱾ ᱟᱪᱪᱷᱟ, ᱱᱚᱣᱟ ᱡᱟᱦᱟᱸ ᱵᱚᱱ ᱫᱟᱹᱲ ᱠᱮᱫᱟ, ᱱᱚᱣᱟ ᱫᱚ ᱛᱤᱱᱟᱹᱜ? ᱱᱚᱣᱟ 1600 ᱢᱤᱴᱟᱨ ᱛᱟᱦᱮᱸ ᱠᱟᱱᱟ ᱛᱟᱦᱮᱸᱫ᱾ 1600 ᱢᱤᱴᱟᱨ᱾ 1600 ᱢᱤᱴᱟᱨ, ᱟᱴ ᱪᱚᱠᱚᱨ ᱠᱚ ᱫᱟᱹᱲ ᱦᱚᱪᱚ ᱠᱮᱫ ᱞᱮᱭᱟ᱾ ᱟᱴ ᱪᱚᱠᱚᱨ ᱵᱟᱝ? ᱦᱮᱸ᱾ ᱥᱟᱨᱠᱮᱞ ᱢᱟᱨᱟᱝ ᱫᱷᱟᱨᱟ ᱜᱮᱭᱟ? ᱦᱮᱸ, ᱥᱟᱨᱠᱮᱞ 200 ᱨᱟᱣᱩᱱᱰ ᱢᱮᱱᱟᱜᱼᱟ᱾ ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ ᱵᱩᱡᱷᱟᱹᱣ ᱮᱱᱟ ᱞᱟᱸᱜᱟ ᱠᱚ? ᱞᱟᱸᱜᱟ ᱠᱚ ᱵᱩᱡᱷᱟᱹᱣ ᱮᱱᱟ, ᱴᱷᱤᱠ ᱜᱮ ᱵᱩᱡᱷᱟᱹᱣ ᱮᱱᱟ᱾ ᱴᱷᱤᱠ ᱜᱮᱭᱟ᱾ ᱱᱟᱥᱮᱱᱟᱜ ᱠᱟᱰᱟ ᱠᱚ ᱠᱷᱟᱵᱟ ᱠᱷᱟᱵᱤ ᱧᱚᱜ ᱮᱱᱟ᱾ ᱚᱱᱠᱟ ᱫᱟᱹᱲ ᱨᱮᱱᱟᱜ ᱯᱷᱤᱱᱤᱥᱤᱝ ᱫᱟᱹᱲ ᱚᱱᱠᱟ ᱵᱟᱭ ᱜᱟᱱ ᱦᱩᱭᱩᱜ ᱠᱟᱱᱟ᱾ ᱟᱪᱪᱷᱟ, ᱟᱪᱪᱷᱟ, ᱯᱷᱤᱞᱰ ᱠᱟᱹᱴᱤᱡ ᱱᱟᱥᱮ ᱤᱭᱟᱹ ᱫᱷᱟᱨᱟ ᱜᱮᱭᱟ ᱵᱟᱝ? ᱦᱳᱭ᱾ ᱟᱪᱪᱷᱟ, ᱴᱷᱤᱠ ᱜᱮᱭᱟ᱾ ᱟᱨ ᱱᱚᱣᱟ ᱫᱚ ᱰᱮᱞᱤ ᱜᱮ ᱯᱨᱮᱠᱴᱤᱥ ᱛᱟᱵᱚᱱ ᱪᱟᱹᱞᱩ ᱟᱠᱟᱱᱟ ᱥᱮ ᱪᱮᱫ ᱞᱮᱠᱟ? ᱦᱚᱸ, ᱢᱟᱲᱟᱝ ᱛᱟᱦᱮᱸ ᱯᱨᱮᱠᱴᱤᱥ ᱟᱹᱜᱩ ᱞᱮᱱᱟ, 2-3 ᱢᱟᱥ ᱵᱚᱱᱫ ᱧᱚᱜ ᱠᱟᱱᱟ ᱠᱟᱹᱴᱤᱡ᱾ ᱫᱟᱹᱲ ᱠᱚ ᱱᱟᱥᱮ ᱠᱚᱢ ᱧᱚᱜ ᱠᱟᱱᱟ᱾ ᱟᱨ ᱪᱮᱫ ᱠᱚ ᱯᱷᱩᱴᱵᱚᱞ ᱠᱚᱵᱚᱱ ᱠᱷᱮᱞ ᱵᱟᱲᱟᱭᱟ ᱥᱮ ᱵᱟᱝ? ᱢᱟᱲᱟᱝ ᱛᱟᱦᱮᱸ ᱞᱤᱧ ᱯᱷᱩᱴᱵᱚᱞ ᱠᱚᱧ ᱠᱷᱮᱞᱟ, ᱡᱚᱛᱚ ᱞᱤᱧ ᱠᱷᱮᱞᱟ ᱛᱟᱦᱮᱸᱫ᱾ ᱛᱟᱨᱯᱚᱨᱮ ᱱᱚᱣᱟ ᱮᱛᱷᱞᱮᱴᱤᱠ ᱞᱟᱭᱤᱱ ᱞᱤᱧ ᱵᱚᱞᱚᱭᱮᱱᱟ᱾ ᱟᱪᱪᱷᱟ, ᱮᱛᱷᱞᱮᱴᱤᱠ ᱚᱠᱟ ᱠᱞᱟᱵᱽ ᱠᱚᱨᱮ ᱢᱮᱱᱟᱜ ᱵᱚᱱᱟ ᱥᱮ ᱱᱚᱝᱠᱟ ᱜᱮ? ᱠᱞᱟᱵᱽ ᱨᱮ ᱱᱚᱝᱠᱟ ᱤᱭᱟᱹ ᱜᱮ, ᱱᱚᱝᱠᱟ ᱟᱵᱚ ᱥᱴᱮᱴ ᱠᱚ, ᱱᱮᱥᱱᱟᱞ ᱠᱚ, ᱰᱤᱥᱴᱨᱤᱠ ᱠᱚ, ᱚᱱᱟ ᱠᱚ ᱠᱷᱮᱞ ᱦᱩᱭᱩᱜᱼᱟ᱾ ᱟᱨ ᱚᱠᱟ ᱞᱮᱵᱮᱞ ᱠᱚᱵᱚᱱ ᱥᱮᱴᱮᱨ ᱟᱠᱟᱱᱟ ᱚᱱᱠᱟ? ᱚᱱᱠᱟ ᱥᱴᱮᱴ ᱫᱷᱟᱹᱵᱤᱡ ᱠᱚ ᱥᱮᱴᱮᱨ ᱠᱟᱱᱟ᱾ ᱥᱴᱮᱴ ᱫᱷᱟᱹᱵᱤᱡ? ᱦᱚᱸ᱾ ᱟᱪᱪᱷᱟ, ᱟᱹᱰᱤ ᱟᱹᱰᱤ ᱥᱟᱨᱦᱟᱣ ᱜᱮ᱾ ᱟᱨ ᱪᱮᱫ ᱚᱠᱟ ᱠᱚᱨᱮ ᱟᱨ ᱱᱚᱝᱠᱟ ᱯᱟᱨᱴᱤᱥᱤᱯᱮᱴ ᱵᱟᱲᱟ ᱟᱠᱟᱫ ᱥᱮ ᱵᱟᱝ ᱱᱮᱥ? ᱦᱚᱸ, ᱯᱟᱨᱴᱤᱥᱤᱯᱮᱴ ᱵᱟᱲᱟ ᱜᱚᱴᱟ ᱜᱮ᱾ ᱟᱪᱪᱷᱟ, ᱟᱨ ᱪᱮᱫ ᱞᱮᱠᱟ ᱵᱚᱱ ᱫᱟᱲᱮ ᱜᱮ ᱜᱚᱴᱟ ᱜᱮ? ᱦᱚᱸ, ᱚᱱᱠᱟ ᱫᱟᱲᱮ ᱜᱚᱫᱚᱜ ᱠᱟᱱᱟ, ᱚᱠᱟ ᱠᱚᱨᱮ ᱪᱚ, ᱚᱠᱟ ᱠᱚᱨᱮ ᱪᱚ ᱫᱟᱲᱮ ᱜᱚᱫᱚᱜ ᱠᱟᱱᱟ, ᱠᱚᱢᱯᱤᱴᱤᱥᱚᱱ ᱦᱩᱭᱩᱜ ᱠᱟᱱᱟ ᱪᱮ ᱫᱟᱹᱲ ᱢᱟ᱾ ᱠᱚᱢᱯᱤᱴᱤᱥᱚᱱ ᱡᱤᱱᱤᱥ ᱠᱟᱱᱟ, ᱵᱟᱥ, ᱴᱷᱤᱠ ᱜᱮᱭᱟ᱾ ᱚᱠᱟ ᱫᱤᱱ ᱚᱠᱟ ᱞᱮᱠᱟ ᱫᱟᱹᱲ ᱜᱚᱜᱼᱟ, ᱵᱟᱭ ᱫᱟᱹᱲ ᱜᱚᱜᱼᱟ᱾ ᱦᱳᱭ, ᱦᱳᱭ, ᱦᱳᱭ᱾ ᱟᱨ ᱴᱷᱤᱠ ᱜᱮᱭᱟ, ᱟᱹᱰᱤ ᱱᱟᱯᱟᱭ ᱜᱮ᱾ ᱦᱮᱸ᱾ ᱟᱨ ᱠᱚᱢᱯᱤᱴᱤᱥᱚᱱ ᱞᱮᱱᱠᱷᱟᱱ ᱢᱟ ᱫᱟᱲᱮ ᱜᱮ, ᱚᱱᱟ ᱢᱟ ᱵᱟᱰᱟᱭ ᱜᱮᱭᱟ᱾ ᱦᱳᱭ, ᱦᱳᱭ᱾ ᱪᱮᱥᱴᱟ ᱞᱮᱠᱷᱟᱱ ᱵᱚᱱ᱾ ᱪᱮᱥᱴᱟ ᱞᱮᱠᱷᱟᱱ᱾ ᱟᱫᱚ ᱴᱷᱤᱠ ᱜᱮᱭᱟ, ᱤᱱᱠᱟᱹ ᱜᱮᱞᱟᱝ ᱜᱟᱞᱢᱟᱨᱟᱣᱟ᱾ ᱢᱟᱭᱤᱠ ᱠᱚ ᱪᱟᱹᱞᱩᱭᱟ, ᱱᱩᱠᱩ ᱦᱚᱸ ᱰᱤᱥᱴᱟᱵ ᱮᱫᱟ ᱠᱚ᱾ ᱴᱷᱤᱠ ᱜᱮᱭᱟ? ᱦᱳᱭ, ᱴᱷᱤᱠ ᱜᱮᱭᱟ, ᱴᱷᱤᱠ ᱜᱮᱭᱟ᱾ ᱠᱷᱮᱞ ᱦᱟᱸᱜ ᱛᱟᱵᱚᱱ ᱦᱩᱭᱩᱜ ᱠᱟᱱᱟ, ᱱᱚᱣᱟ ᱟᱹᱰᱤ ᱤᱱᱴᱟᱨᱮᱥᱴᱤᱝ ᱠᱷᱮᱞ ᱠᱟᱱᱟ ᱛᱟᱵᱚᱱ᱾ ᱟᱨ ᱯᱩᱨᱟᱹ ᱧᱮᱞ ᱯᱩᱨᱟᱹᱣ ᱯᱮ ᱛᱟᱵᱚᱱ, ᱟᱹᱰᱤ ᱤᱱᱴᱟᱨᱮᱥᱴᱤᱝ ᱠᱷᱮᱞ ᱠᱟᱱᱟ ᱛᱟᱵᱚᱱ ᱱᱚᱣᱟ ᱦᱟᱸᱜ᱾ ᱫᱟᱜ ᱛᱟᱵᱚᱱ ᱯᱮᱨᱮᱡ ᱠᱟᱛᱮ ᱠᱚ ᱫᱤᱯᱤᱞᱮᱜᱼᱟ ᱱᱟᱦᱟᱜ, ᱟᱨ ᱤᱭᱟᱹ ᱠᱚᱫᱚ ᱵᱟᱝ ᱜᱮ, ᱪᱮᱫ ᱠᱚ ᱢᱮᱱᱟ, ᱠᱟᱹᱦᱰᱩᱢ ᱯᱟᱹᱦᱰᱩᱢ ᱠᱚᱫᱚ ᱵᱟᱝ ᱜᱮ, ᱮᱠᱮᱱ ᱵᱚᱦᱚᱜ ᱨᱮ ᱱᱟᱦᱟᱜ ᱫᱤᱯᱤᱞ ᱟᱛᱮᱫ ᱠᱚ ᱫᱟᱹᱲᱟ᱾ ᱟᱨ ᱡᱟᱦᱟᱸᱭ ᱱᱟᱦᱟᱜ ᱱᱚᱰᱮ ᱠᱷᱚᱱ ᱯᱷᱟᱥᱴᱚᱜᱼᱟ ᱟᱨ ᱥᱮᱠᱮᱱᱰᱚᱜᱼᱟ ᱱᱟᱦᱟᱜ, ᱟᱨ ᱧᱮᱞ ᱠᱚᱵᱚᱱ ᱪᱮᱫ ᱞᱮᱠᱟ ᱯᱨᱮᱠᱴᱤᱥ ᱛᱟᱠᱚ ᱢᱮᱱᱟᱜᱼᱟ ᱱᱟᱦᱟᱜ, ᱱᱚᱰᱮ ᱵᱚᱱ ᱧᱮᱞ ᱠᱚᱣᱟ᱾ ᱪᱚᱞᱚ᱾ ᱵᱟᱯ ᱨᱮ ᱵᱟᱯ, ᱩᱱᱟᱹᱜ ᱥᱚᱠᱛᱚ ᱠᱚ ᱫᱟᱹᱲ ᱠᱮᱫᱟ᱾ ᱵᱷᱚᱜᱚᱵᱟᱱ᱾ ᱟᱹᱰᱤ ᱢᱟᱨᱟᱝ ᱜᱮ ᱛᱟᱵᱚ ᱥᱟᱨᱮ ᱟᱛᱮᱫ ᱦᱚᱸ ᱵᱟᱭ ᱥᱮᱴᱮᱨ ᱠᱟᱱᱟ, ᱟᱨ ᱩᱱᱟᱹᱜ ᱵᱮᱥ ᱦᱟᱸᱜ ᱵᱟᱹᱧ ᱥᱮᱴᱮᱨ ᱫᱟᱲᱮᱭᱟᱠᱚ ᱠᱟᱱᱟ᱾ ᱪᱚᱞᱚ, ᱮᱱᱨᱮᱦᱚᱸ ᱪᱮᱥᱴᱟ ᱦᱩᱭ ᱟᱠᱟᱱᱟ ᱯᱩᱨᱟᱹ᱾ ᱱᱚᱜᱼᱚ ᱱᱚᱝᱠᱟ ᱚᱨ ᱠᱷᱮᱞ ᱠᱚ ᱵᱮᱱᱟᱣ ᱟᱠᱟᱫᱼᱟ᱾ ଅନୁରୋଧ କରୁଛୁ, ଅଭିଭାବକମାନଙ୍କୁ, ଆପଣମାନେ ଦୟାକରି ଛୁଆକୁ ବାହାର କରିନିଅନ୍ତୁ ଆମର ଦୌଡ଼ ପ୍ରତିଯୋଗିତା। ᱟᱹᱰᱤ ᱥᱯᱤᱰ ᱠᱤᱱ ᱫᱟᱹᱲ ᱟᱠᱟᱫ ᱠᱚ ᱱᱩᱠᱩ ᱱᱟᱦᱟᱜ᱾ ᱵᱟᱯ ᱨᱮ ᱵᱷᱚᱜᱚᱵᱟᱱ᱾ ଦୟାକରି ପଡ଼ିଆ ବାହାରେ ଯାଆନ୍ତୁ। ପଡ଼ିଆ ମଝିରେ ଯେଉଁମାନେ ଅଛନ୍ତି, ଅଯଥାରେ ଭିଡ଼ କରନ୍ତୁ ନାହିଁ। ଏପଟେ ସାଇଡ୍ ହେଇଯାଆନ୍ତୁ। ପଡ଼ିଆ ମଝିରେ ଯେତେକ ନମ୍ବର ଅଛନ୍ତି, ପୁରା ଚାରି ପାଞ୍ଚ ଲୋକ ସାଇଡ୍ ହେଇଯାଆନ୍ତୁ। ଅଯଥା ଭିଡ଼ କରନ୍ତୁ ନାହିଁ। ନଚେତ୍ ତ କିଏ ଜଣେ କହିଲା ଏଟା ସ୍ପଟ୍, ଚଲ ବୁଲି ଆସ। ᱱᱚᱣᱟ ᱛᱟᱵᱚ ᱴᱚᱢᱟᱴᱳ ᱨᱮᱥ ᱠᱟᱱᱟ ᱱᱟᱦᱟᱜ, ᱚᱱᱟ ᱪᱟᱢᱚᱪ ᱨᱮ ᱱᱟᱦᱟᱜ ᱠᱚ ᱫᱚᱦᱚ ᱟᱠᱟᱫᱼᱟ ᱵᱤᱞᱟᱹᱛᱤ, ᱟᱨ ᱚᱱᱟ ᱱᱟᱦᱟᱜ ᱜᱮᱨ ᱟᱛᱮᱫ ᱠᱚ ᱫᱟᱹᱲ ᱠᱟᱜᱼᱟ᱾ कुछ काम ऐसा करो कि जग में नाम हो जाए। कुछ काम ऐसा करो कि जग में नाम हो जाए। कुछ काम ऐसा करो कि तुम मेहनती शाम हो जाओ। ନିର୍ମଳ ସାର୍, 1 ମିନିଟ୍ ଡିଷ୍ଟର୍ବ କରିବି। ବାଳକ ଭାଇମାନଙ୍କ ପାଇଁ WYF करोड़पति 12,50,000 से जीती, करोड़पति 12,50,000 से जीतिକି ଆସିଛନ୍ତି। ଦର୍ଶକ ବନ୍ଧୁ, ଏହା ହେଉଛି ଆପଣମାନଙ୍କର ଖେଳ, ଆପଣମାନଙ୍କର ସହଯୋଗର ଖେଳ। ତେଣୁ ଆପଣମାନଙ୍କୁ ଅନୁରୋଧ, ଆପଣମାନେ ଶୃଙ୍ଖଳା ରକ୍ଷା କରନ୍ତୁ। ପରବର୍ତ୍ତୀ स्वागत है, अभिनंदन है, ये दिल से आपका स्वागत है, अभिनंदन है। ये चमचमाती विद्युत का लाइव कर सकते हैं। ᱜᱤᱫᱽᱨᱟᱹ ᱦᱚᱯᱚᱱ ᱥᱟᱶ ᱠᱟᱹᱴᱤᱡ ᱵᱚᱱ ᱨᱚᱯᱚᱲ ᱧᱚᱜᱼᱟ᱾ ᱟᱹᱛᱩ ᱛᱟᱢ ᱚᱠᱟᱨᱮ? ᱨᱟᱱᱤᱯᱟᱲ᱾ ᱧᱩᱛᱩᱢ ᱫᱚ? ᱪᱷᱤᱛᱟ ᱢᱟᱹᱡᱷᱤ᱾ ᱟᱪᱪᱷᱟ, ᱟᱨ ᱱᱚᱰᱮ ᱪᱮᱫ ᱪᱮᱫ ᱵᱷᱟᱜᱽ ᱠᱚ ᱦᱟᱛᱟᱣ ᱞᱮᱜᱼᱟ? 16 ᱥᱟᱭᱠᱚᱞ ᱨᱮ ᱟᱨ ᱞᱚᱢᱵᱚᱰᱤᱭᱟ ᱨᱮ ᱟᱨ 400 ᱢᱤᱴᱟᱨ ᱫᱟᱹᱲ ᱨᱮ, ᱟᱫᱚ ᱵᱟᱨ ᱫᱷᱟᱣ ᱠᱚ ᱫᱟᱹᱲ ᱦᱚᱪᱚ ᱠᱮᱫ ᱞᱮᱭᱟ᱾ ᱵᱟᱨ ᱫᱷᱟᱣ ᱠᱚ ᱫᱟᱹᱲ ᱦᱚᱪᱚ ᱠᱮᱫ ᱯᱮᱭᱟ? ᱦᱳᱭ᱾ ᱟᱨ ᱚᱠᱟ ᱠᱚᱨᱮᱢ ᱫᱟᱲᱮᱭᱟᱜ ᱠᱟᱱᱟ ᱥᱮ ᱵᱟᱝ ᱜᱮ? ᱦᱳᱭ, ᱜᱚᱴᱟ ᱫᱷᱟᱨᱟ ᱜᱤᱧ ᱫᱟᱲᱮᱭᱟᱜ ᱠᱟᱱᱟ᱾ ᱟᱪᱪᱷᱟ, ᱯᱮᱭᱟ ᱡᱟᱠᱮᱴ ᱡᱟᱦᱟᱸᱢ ᱦᱟᱛᱟᱣ ᱞᱮᱫ, ᱯᱮᱭᱟ ᱡᱟᱠᱮᱴ ᱡᱚᱛᱚ ᱨᱮᱢ ᱫᱟᱲᱮᱭᱟᱜ ᱠᱟᱱᱟ? ᱦᱳᱭ᱾ ᱟᱪᱪᱷᱟ, ᱴᱷᱤᱠ ᱜᱮᱭᱟ, ᱟᱹᱰᱤ ᱥᱟᱨᱦᱟᱣ᱾ ᱚᱞᱚᱜ ᱠᱟᱱᱟᱢ ᱪᱮ? ᱛᱤᱱᱟᱹᱜ ᱨᱮ? ᱦᱳᱭ, ᱚᱞᱚᱜ ᱠᱟᱹᱱᱟᱹᱧ᱾ ᱛᱤᱱᱟᱹᱜ ᱨᱮ? ᱠᱚᱞᱮᱡᱽ ᱮᱫ ᱟᱹᱧ᱾ ᱠᱚᱞᱮᱡᱽ ᱮᱢ? ᱦᱳᱭ᱾ ᱚᱠᱟᱨᱮ? ᱵᱚᱱᱟᱭ ᱠᱚᱲᱟ᱾ ᱟᱨ ᱚᱠᱟ ᱠᱚᱯᱮ ᱦᱮᱡ ᱟᱠᱟᱱᱟ? ᱵᱟᱨ ᱦᱚᱲ ᱞᱤᱧ ᱦᱮᱡ ᱟᱠᱟᱱᱟ᱾ ᱟᱪᱪᱷᱟ, ᱡᱚᱴᱟᱣ ᱥᱟᱶ ᱪᱮ? ᱦᱳᱭ, ᱡᱚᱴᱟᱣ ᱥᱟᱞᱟᱜ ᱜᱮ᱾ ᱟᱪᱪᱷᱟ, ᱴᱷᱤᱠ ᱜᱮᱭᱟ᱾ ᱛᱟᱦᱮᱱᱟᱵᱤᱱ ᱪᱮ ᱨᱩᱣᱟᱹᱲᱟᱵᱤᱱ? ᱵᱟᱝᱟ, ᱱᱚᱰᱮ ᱥᱩᱨ ᱜᱮᱭᱟ ᱥᱮ, ᱮᱱᱠᱷᱟᱱ ᱱᱚᱰᱮ ᱞᱤᱧ ᱛᱟᱦᱮᱱᱟ ᱚᱲᱟᱜ ᱨᱮᱜᱮ᱾ ᱟᱪᱪᱷᱟ, ᱟᱪᱪᱷᱟ, ᱴᱷᱤᱠ ᱜᱮᱭᱟ᱾ ᱟᱹᱰᱤ ᱥᱟᱨᱦᱟᱣ᱾ ᱟᱨ ᱥᱮᱛᱟᱜ ᱡᱚᱦᱚᱜ ᱮᱢ ᱯᱨᱮᱠᱴᱤᱥ ᱵᱟᱲᱟᱭᱟ ᱥᱮ ᱪᱮᱫ ᱞᱮᱠᱟ? ᱦᱳᱭ᱾ ᱫᱤᱱ ᱜᱮ? ᱦᱳᱭ᱾ ᱟᱪᱪᱷᱟ, ᱴᱷᱤᱠ ᱜᱮᱭᱟ᱾ ᱟᱨ ᱟᱢᱨᱮᱱ ᱜᱟᱛᱮ ᱠᱚ ᱚᱠᱚᱭ ᱠᱚ ᱯᱨᱮᱠᱴᱤᱥᱮᱫᱼᱟ ᱠᱚ? ᱤᱧᱤᱡ ᱡᱚᱴᱟᱣ ᱜᱮ ᱯᱨᱮᱠᱴᱤᱥᱮᱫᱼᱟᱭ ᱥᱟᱨᱡᱚᱢ ᱰᱤ ᱨᱮ᱾ ᱪᱚᱞᱚ, ᱴᱷᱤᱠ ᱜᱮᱭᱟ, ᱟᱹᱰᱤ ᱱᱟᱯᱟᱭ᱾ ᱟᱨ ᱱᱚᱝᱠᱟ ᱜᱮ ᱛᱟᱵᱚᱱ ᱪᱷᱩᱴᱟᱹᱣ ᱠᱚᱜ ᱢᱮ, ᱦᱮᱸ? ᱦᱳᱭ᱾ ᱟᱨ ᱚᱞᱚᱜ ᱨᱮᱦᱚᱸ ᱱᱚᱝᱠᱟ ᱜᱮ ᱱᱟᱯᱟᱭ ᱚᱞᱚᱜ ᱢᱮ, ᱡᱟᱦᱟᱸ ᱞᱮᱠᱟ ᱫᱟᱹᱲ ᱠᱚᱨᱮᱢ ᱫᱟᱲᱮᱭᱟᱜ ᱠᱟᱱᱟ, ᱦᱳᱭ᱾ ᱚᱱᱠᱟ ᱜᱮ ᱚᱞᱚᱜ ᱨᱮᱦᱚᱸ ᱫᱟᱲᱮ ᱢᱮ, ᱦᱮᱸ? ᱦᱳᱭ, ᱦᱳᱭ᱾ ᱪᱚᱞᱚ, ᱴᱷᱤᱠ ᱜᱮᱭᱟ, ᱥᱟᱨᱦᱟᱣ ᱜᱮ᱾ ଭାଗ ନେବା ପାଇଁ ଚାହୁଁଛନ୍ତି? ଗୋଟେ ମିନିଟ୍। I very much like it to have the chance to declare the winner of this particular event. କୁଆଁରପାଲିକା ବାଇଶପତି ଚ୍ୟାଲେଞ୍ଜର ପ୍ରଥମ ସ୍ଥାନ ଅଧିକାର କଲେ ରାକେଶ ମହାତୋ। ᱚᱠᱟ ᱨᱮ ᱠᱟᱱᱟ ᱵᱤᱱ? ᱞᱟᱹᱭ ᱵᱤᱱ, ᱞᱟᱹᱭ ᱵᱤᱱ᱾ ᱵᱩᱥ ᱨᱮᱱ, ᱵᱩᱥ ᱨᱮᱱ᱾ ᱵᱩᱥ? ᱦᱳᱭ᱾ ᱟᱦᱟ᱾ ᱟᱨ ᱱᱚᱰᱮ ᱪᱮᱫ ᱨᱮᱱᱟᱜ, ᱠᱷᱮᱞ ᱨᱮᱱᱟᱜ ᱪᱮᱫ ᱵᱷᱟᱜᱽ ᱠᱚᱵᱤᱱ ᱦᱟᱛᱟᱣ ᱞᱮᱜᱼᱟ? ᱠᱷᱟᱹᱞᱤ ᱱᱚᱣᱟ ᱨᱚᱝᱜᱚ ᱤᱭᱟᱹ ᱜᱮ ᱵᱮᱱᱟᱣ ᱜᱮ᱾ ᱨᱚᱝᱜᱚ ᱵᱟᱦᱟ ᱵᱮᱱᱟᱣ ᱜᱮ? ᱟᱪᱪᱷᱟ᱾ ᱟᱨ ᱱᱚᱣᱟ ᱨᱚᱝᱜᱚ ᱡᱟᱦᱟᱸ ᱵᱤᱱ ᱵᱮᱱᱟᱣ ᱠᱮᱫ, ᱟᱹᱰᱤ ᱱᱟᱯᱟᱭ ᱜᱮ ᱧᱮᱞᱚᱜ ᱠᱟᱱᱟ ᱛᱟᱵᱮᱱ᱾ ᱱᱚᱣᱟ ᱫᱚ ᱢᱟᱲᱟᱝ ᱠᱷᱚᱱ ᱯᱨᱮᱠᱴᱤᱥ ᱟᱨ ᱟᱹᱞᱤᱧ ᱫᱚ ᱠᱷᱟᱹᱞᱤ ᱛᱤ ᱛᱮ ᱥᱩᱢᱩᱝ, ᱟᱨ ᱵᱟᱹᱪᱩᱜᱼᱟ ᱛᱟᱹᱞᱤᱧ ᱪᱮᱫ ᱦᱚᱸ᱾ ᱟᱪᱪᱷᱟ, ᱛᱤ ᱛᱮᱜᱮ ᱵᱤᱱ ᱵᱮᱱᱟᱣ ᱠᱟᱜᱼᱟ? ᱦᱳᱭ᱾ ᱱᱚᱣᱟ ᱫᱚ ᱪᱮᱫ ᱞᱮᱠᱟ ᱵᱤᱱ ᱪᱮᱫ ᱠᱟᱜᱼᱟ? ᱢᱟᱲᱟᱝ ᱚᱞᱚᱜ ᱡᱚᱠᱷᱚᱱ ᱵᱤᱱ ᱵᱮᱱᱟᱣ ᱵᱟᱲᱟ ᱥᱮ ᱪᱮᱫ ᱞᱮᱠᱟ? ᱦᱳᱭ, ᱚᱱᱠᱟ ᱜᱮ᱾ ᱠᱩᱞᱦᱤ ᱫᱷᱩᱲᱤ ᱠᱚᱨᱮ᱾ ᱠᱩᱞᱦᱤ ᱫᱷᱩᱲᱤ ᱠᱚᱨᱮ ᱵᱟᱝ? ᱦᱳᱭ, ᱦᱳᱭ᱾ ᱟᱪᱪᱷᱟ, ᱴᱷᱤᱠ ᱜᱮᱭᱟ᱾ ᱟᱨ ᱚᱠᱟ ᱠᱚ ᱵᱤᱱ ᱟᱬᱜᱚ ᱵᱟᱲᱟ ᱟᱠᱟᱱᱟ ᱥᱮ ᱱᱚᱰᱮ ᱜᱮ? ᱵᱟᱝ, ᱱᱚᱰᱮ ᱜᱮ ᱯᱷᱟᱥᱴ᱾ ᱚ, ᱯᱷᱟᱥᱴ᱾ ᱟᱨ ᱪᱮᱫ ᱵᱟᱦᱟ ᱵᱤᱱ ᱵᱮᱱᱟᱣ ᱞᱮᱫᱟ? ᱚᱱᱠᱟ ᱧᱩᱛᱩᱢ ᱠᱚ ᱢᱮᱱᱟᱜᱼᱟ ᱥᱮ ᱵᱟᱝ? ᱚᱱᱟ ᱪᱮᱫ ᱵᱟᱦᱟ? ᱚᱱᱟ ᱢᱟ ᱵᱟᱹᱞᱤᱧ ᱵᱟᱲᱟᱭᱟ᱾ ᱚ, ᱧᱩᱛᱩᱢ ᱠᱚᱫᱚ ᱱᱟᱜ ᱵᱟᱹᱵᱤᱱ ᱵᱟᱲᱟᱭᱟ? ᱴᱷᱤᱠ ᱜᱮᱭᱟ, ᱱᱟᱯᱟᱭ ᱜᱮ᱾ ᱟᱨ ᱪᱮᱫ ᱠᱚᱵᱤᱱ ᱦᱟᱛᱟᱣ ᱞᱮᱜᱼᱟ? ᱟᱨ ᱪᱮᱫ ᱦᱚᱸ ᱵᱟᱝ᱾ ᱡᱷᱤᱞᱞᱤ ᱫᱤᱯᱤᱞ ᱠᱚ ᱵᱟᱝ? ᱵᱟᱝ ᱜᱮ᱾ ᱟᱪᱪᱷᱟ, ᱴᱷᱤᱠ ᱜᱮᱭᱟ᱾ ᱯᱨᱟᱭᱤᱡᱽ ᱧᱟᱢ ᱞᱮᱠᱟ ᱵᱩᱡᱷᱟᱹᱜ ᱠᱟᱱᱟ ᱪᱮ ᱵᱟᱝ ᱵᱟᱦᱟ ᱵᱮᱱᱟᱣ ᱨᱮ? ᱦᱟᱯᱮ, ᱱᱚᱣᱟ ᱢᱟ ᱠᱚᱢᱯᱤᱴᱤᱥᱚᱱ ᱡᱩᱜᱽ ᱠᱟᱱᱟ᱾ ᱟᱪᱪᱷᱟ, ᱴᱷᱤᱠ ᱜᱮᱭᱟ, ᱚᱱᱠᱟᱱᱟᱜ᱾ ᱦᱮᱸ᱾ ᱟᱨ ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱱᱟᱜ ᱱᱩᱠᱤᱱ ᱟᱵᱚ ᱟᱹᱫᱤᱵᱟᱹᱥᱤ ᱦᱚᱲ ᱠᱟᱱᱟ ᱠᱤᱱ ᱦᱟᱸᱜ, ᱥᱟᱱᱛᱟᱲ ᱦᱚᱲ ᱥᱟᱶ ᱧᱟᱯᱟᱢ ᱠᱟᱱᱟ, ᱟᱫᱚ ᱚᱱᱟ ᱠᱷᱟᱹᱛᱤᱨ ᱱᱟᱜ ᱨᱚᱯᱚᱲ ᱧᱚᱜ ᱥᱟᱱᱟ ᱠᱮᱫ ᱵᱚᱱᱟ᱾ ᱴᱷᱤᱠ ᱜᱮᱭᱟ, ᱛᱚᱵᱮ ᱠᱷᱟᱱ ᱡᱚᱦᱟᱨ ᱜᱮ᱾ ᱠᱚᱢᱯᱞᱤᱴ ᱜᱚᱫ ᱠᱮᱫᱟ ᱠᱚ ᱛᱟᱵᱚᱱ ᱱᱟᱜ, ᱵᱟᱦᱟ ᱵᱮᱱᱟᱣ ᱠᱚᱫᱚ ᱛᱟᱵᱚᱱ ᱟᱹᱰᱤ ᱱᱟᱯᱟᱭ ᱠᱚ ᱵᱮᱱᱟᱣ ᱠᱟᱜ ᱱᱚᱣᱟ ᱢᱟ᱾ ᱛᱤ ᱛᱮᱜᱮ ᱱᱟᱜ ᱠᱚ ᱵᱮᱱᱟᱣ ᱠᱟᱜ ᱱᱚᱣᱟ ᱫᱚ, ᱟᱨ ᱡᱟᱦᱟᱸ ᱱᱚᱝᱠᱟ ᱪᱷᱟᱸᱪ ᱯᱷᱟᱸᱪ ᱠᱚᱫᱚ ᱱᱟᱜ ᱮᱞᱟᱣ ᱵᱟᱹᱱᱩᱜᱼᱟ᱾ ᱟᱨ ᱱᱚᱜᱼᱚ ᱱᱚᱣᱟ ᱱᱟᱜ ᱯᱮ ᱧᱮᱞ ᱫᱟᱲᱮᱭᱟᱜ ᱠᱟᱱᱟ, ᱱᱚᱛᱮ ᱵᱚᱱ ᱫᱮᱠᱷᱟ ᱠᱚᱢᱯᱞᱤᱴ ᱚᱱᱠᱟ ᱪᱟᱹᱞᱩ ᱟᱠᱟᱱ ᱜᱮᱭᱟ᱾ ᱱᱚᱰᱮ ᱠᱷᱚᱱ ᱛᱟᱵᱚᱱ ᱵᱟᱪᱷᱟᱣ ᱯᱮ, ᱚᱠᱟ ᱡᱚᱛᱚ ᱠᱷᱚᱱ ᱵᱮᱥ ᱠᱚ ᱵᱮᱱᱟᱣ ᱟᱠᱟᱫᱟ, ᱡᱚᱛᱚᱧ ᱫᱮᱠᱷᱟᱣ ᱟᱯᱮ ᱠᱟᱱᱟ᱾ ଆମେ କିଛି ଆମର ମହିଳା ମାନଙ୍କ ନାମ ଡାକିବୁ, ସେମାନେ ଯଦି ଉପସ୍ଥିତ ଥିବେ, ଦୟାକରି ଷ୍ଟେଜ୍ ପାଖକୁ ଆସିବେ। ଶ୍ରୀମତୀ ରିତୁ ବରା, ଶ୍ରୀମତୀ କୁମୁଦିନୀ ବେହେରା ଏବଂ ଶ୍ରୀମତୀ ଚଞ୍ଚଳା ବେହେରା। ବାଜି ଯାଉଛି ବନ୍ଧୁଗଣ। ଏ ପରିପୂର୍ଣ୍ଣ ରକ୍ତ ଏହି ମହାନ ବ୍ୟକ୍ତିମାନେ ସିକ୍ତ କରୁଛନ୍ତି ଏ ମାଟିକୁ ଆଜି। ସେ ପବିତ୍ର ବନ୍ଧ ଭିତରେ ବାସୁଛନ୍ତି। ସୁନ୍ଦର ଦୃଶ୍ୟ। ᱱᱤᱛᱚᱜ ᱛᱟᱵᱚᱱ ᱧᱤᱫᱟᱹ ᱜᱚᱫ ᱟᱠᱟᱱᱟ ᱟᱨ ᱵᱟᱹᱭ ᱵᱟᱹᱭ ᱛᱮ ᱱᱤᱛᱚᱜ ᱠᱚ ᱵᱷᱟᱸᱜᱩᱲ ᱤᱫᱤ ᱜᱚᱫᱚᱜ ᱠᱟᱱᱟ ᱦᱚᱲ ᱠᱚᱦᱚᱸ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱫᱷᱟᱨᱟ ᱜᱮᱵᱚᱱ ᱢᱩᱪᱟᱹᱫ ᱠᱟᱜᱼᱟ ᱟᱨ ᱫᱚᱥᱟᱨ ᱵᱷᱤᱰᱤᱭᱳ ᱨᱮᱵᱚᱱ ᱧᱟᱯᱟᱢ ᱢᱟ ᱛᱟᱵᱚᱱ᱾ ᱟᱫᱚ ᱥᱟᱱᱟᱢ ᱠᱚ ᱱᱚᱣᱟ ᱜᱚᱰᱟ ᱛᱟᱞᱟ ᱠᱷᱚᱱᱟᱜ ᱜᱮ ᱵᱤᱫᱟᱹᱭ ᱤᱢᱟᱹᱧ ᱯᱮ᱾ ᱟᱨ ᱢᱩᱪᱟᱹᱫ ᱨᱮ ᱟᱯᱮ ᱥᱟᱱᱟᱢ ᱠᱚ ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾